ᱢᱮᱱᱟᱜ ᱠᱚᱣᱟ, ᱱᱚᱰᱮ ᱠᱚ ᱦᱮᱡ ᱠᱟᱱᱟ᱾ ᱟᱢᱟᱜ ᱧᱩᱛᱩᱢ ᱞᱟᱹᱭ ᱞᱮᱢ ᱢᱟᱲᱟᱝ ᱨᱮ᱾ ᱤᱧᱟᱹᱜ ᱧᱩᱛᱩᱢ ᱢᱤᱱᱚᱛᱤ ᱴᱩᱰᱩ᱾ ᱟᱯᱮ ᱛᱤᱱᱟᱹᱜ ᱥᱟᱺᱜᱤᱧ ᱯᱮ ᱦᱤᱡᱩᱜ ᱠᱟᱱᱟ? ᱚ, ᱟᱞᱮ ᱵᱤᱫᱷᱟᱱᱱᱚᱜᱚᱨ᱾ ᱟᱨ ᱛᱤᱱ ᱥᱚᱢᱚᱭ ᱯᱮ ᱫᱮᱡ ᱞᱮᱱᱟ ᱴᱨᱮᱱ ᱨᱮ? 8 ᱵᱟᱡᱮ᱾ 8 ᱵᱟᱡᱮ᱾ 8 ᱵᱟᱡᱮ ᱥᱮ 9 ᱵᱟᱡᱮ? 9 ᱵᱟᱡᱮ, 9 ᱵᱟᱡᱮ᱾ ᱟᱨ ᱛᱤᱱ ᱥᱚᱢᱚᱭ ᱯᱮ ᱛᱤᱭᱳᱜᱟ ᱚᱸᱰᱮ? 2 ᱵᱟᱡᱮ᱾ ᱦᱮᱸ? ᱛᱤᱱᱟᱹᱜ ᱦᱟᱨᱚᱱ ᱠᱚᱥᱴᱚ ᱛᱮᱯᱮ ᱪᱟᱞᱟᱜ ᱠᱟᱱᱟ? ᱛᱤᱱᱟᱹᱜ ᱦᱟᱨᱚᱱ ᱠᱚᱥᱴᱚ ᱛᱮ, ᱱᱚᱝᱠᱟ ᱟᱹᱰᱤ ᱠᱚᱥᱴᱚ ᱛᱮ, ᱫᱩᱲᱩᱵ ᱜᱤᱛᱤᱡ ᱡᱟᱭᱜᱟ ᱵᱟᱹᱱᱩᱜᱼᱟ᱾ ᱟᱨ ᱨᱮᱭᱟᱲ ᱛᱮ ᱜᱩᱸᱜᱩᱫ ᱪᱟᱵᱟᱭᱮᱱᱟᱹᱧ᱾ ᱟᱨ ᱪᱮᱫ ᱞᱮᱠᱟ ᱩᱫᱽᱫᱮᱥᱥᱚ ᱢᱮᱱ ᱠᱟᱛᱮ ᱯᱮ ᱪᱟᱞᱟᱜ ᱠᱟᱱᱟ ᱚᱸᱰᱮ? ᱚᱸᱰᱮ ᱫᱚ ᱢᱚᱡᱽ ᱦᱩᱫᱤᱥ ᱛᱮᱞᱮ ᱪᱟᱞᱟᱜ ᱠᱟᱱᱟ, ᱢᱟᱱᱮ ᱦᱚᱲᱟᱜ ᱨᱟᱹᱥᱠᱟᱹ᱾ ᱚᱸᱰᱮ ᱪᱮᱫ ᱞᱮᱠᱟᱱᱟᱜ ᱯᱨᱳᱜᱨᱟᱢ ᱦᱩᱭᱩᱜ ᱠᱟᱱᱟ? ᱚᱱᱟ ᱯᱨᱳᱜᱨᱟᱢ ᱪᱮᱫ ᱠᱟᱱᱟ ᱦᱩᱭᱩᱜᱼᱟ, ᱚᱱᱟ ᱧᱮᱞ ᱞᱟᱹᱜᱤᱫ, ᱟᱸᱡᱚᱢ ᱞᱟᱹᱜᱤᱫ᱾ ᱟᱯᱮ ᱯᱮ ᱵᱟᱰᱟᱭ ᱜᱮᱭᱟ ᱪᱮᱫ ᱯᱨᱳᱜᱨᱟᱢ ᱦᱩᱭᱩᱜ ᱠᱟᱱᱟ ᱚᱸᱰᱮ? ᱩᱱᱟᱹᱜ ᱜᱟᱱ ᱫᱚ ᱵᱟᱞᱮ ᱵᱟᱰᱟᱭᱟ, ᱟᱞᱮ ᱞᱮ ᱵᱟᱰᱟᱭᱟ ᱯᱨᱳᱜᱨᱟᱢ ᱦᱩᱭᱩᱜᱼᱟ᱾ ᱚᱠᱚᱭ ᱟᱹᱭᱩᱨ ᱫᱟ? ᱟᱹᱭᱩᱨ ᱫᱚ ᱟᱹᱭᱩᱨ ᱠᱟᱜ ᱞᱮᱭᱟ ᱥᱚᱢ᱾ ᱚᱠᱚᱭ ᱦᱩᱭ ᱦᱚᱪᱚᱭ ᱛᱟᱦᱮᱱᱟ ᱯᱨᱳᱜᱨᱟᱢ ᱫᱚ? ᱤᱱᱟᱹᱜ ᱜᱟᱱ ᱵᱟᱹᱧ ᱞᱟᱹᱭ ᱫᱟᱲᱮᱭᱟᱜᱼᱟ᱾ ᱞᱮᱱᱟ ᱵᱚᱞᱮ? ᱵᱷᱤᱸᱫᱟᱹᱲ ᱫᱚ ᱵᱟᱹᱧ ᱵᱷᱤᱸᱫᱟᱹᱲ ᱞᱮᱱᱟ, ᱱᱤᱭᱟᱹ ᱥᱟᱵ ᱫᱟᱨᱟᱢ ᱠᱤᱫᱤᱧ ᱛᱮ᱾ ᱦᱮᱸ᱾ ᱪᱟᱞᱟᱜ ᱠᱟᱱ ᱜᱟᱹᱰᱤ ᱦᱚᱸᱭ ᱨᱟᱲᱟᱣ ᱠᱮᱫᱟ, ᱮᱱᱛᱮ ᱞᱮᱵᱮᱫᱚᱜ ᱤᱧ ᱢᱮᱱ ᱫᱟ, ᱫᱟᱜ ᱵᱟᱹᱧ ᱞᱮᱵᱮᱫ ᱛᱤᱭᱳᱜ ᱞᱮᱫᱟ᱾ ᱟᱫᱚ ᱪᱮᱫ ᱞᱟᱹᱜᱤᱫ ᱮᱢ ᱪᱟᱞᱟᱜ ᱠᱟᱱᱟ? ᱢᱤᱴᱤᱝ᱾ ᱚ᱾ ᱯᱮ ᱯᱟᱲᱦᱟᱣ ᱠᱟᱱᱟ? ᱟᱞᱮ ᱫᱚ ᱪᱟᱞᱟᱜ ᱠᱟᱱᱟ ᱱᱚᱣᱟ ᱨᱟᱺᱪᱤ ᱛᱮ᱾ ᱪᱮᱫ ᱞᱟᱹᱜᱤᱫ ᱯᱮ ᱦᱮᱡ ᱠᱟᱱᱟ ᱟᱨ ᱟᱢ ᱫᱚ? ᱱᱚᱣᱟ ᱫᱚ ᱟᱵᱚᱣᱟᱜ ᱱᱚᱣᱟ ᱪᱮᱫ ᱠᱚ ᱢᱮᱛᱟᱜ ᱠᱟᱱᱟ, ᱱᱚᱣᱟ ᱥᱮᱸᱜᱮᱞ ᱤᱭᱟᱹᱣᱟᱜ, ᱪᱮᱫ ᱠᱚ ᱢᱮᱛᱟᱜ ᱠᱟᱱᱟ? ᱥᱮᱸᱜᱮᱞ ᱤᱭᱟᱹᱣᱟᱜ, ᱢᱟᱱᱮ ᱢᱤᱴᱤᱝ ᱡᱮ ᱯᱨᱳᱜᱨᱟᱢ ᱢᱮᱱᱟᱜᱼᱟ ᱟᱵᱚ ᱥᱟᱱᱛᱟᱲ ᱥᱚᱢᱟᱡᱽ, ᱚᱱᱟ ᱟᱸᱡᱚᱢ ᱵᱟᱠᱷᱨᱟ ᱥᱚᱦᱚᱨ ᱥᱮᱴᱮᱨ ᱫᱚ ᱦᱩᱭᱩᱜ ᱠᱟᱱᱟ᱾ ᱚ, ᱟᱯᱮ ᱚᱸᱰᱮ ᱠᱷᱚᱱ, ᱟᱯᱮ ᱡᱟᱭᱜᱟ ᱫᱚ ᱚᱠᱟᱨᱮ? ᱟᱞᱮ ᱫᱚ ᱦᱩᱭᱩᱜ ᱠᱟᱱᱟᱞᱮ ᱫᱟᱨᱡᱤᱞᱤᱝ ᱰᱤᱥᱴᱨᱤᱠᱴ᱾ ᱫᱟᱨᱡᱤᱞᱤᱝ᱾ ᱚᱸᱰᱮ ᱫᱚ ᱛᱤᱱᱟᱹᱜ ᱥᱟᱸᱜᱮ ᱦᱚᱲ ᱯᱮ ᱦᱮᱡ ᱠᱟᱱᱟ? ᱦᱮᱡ ᱠᱟᱱᱟᱞᱮ ᱟᱭᱢᱟ ᱦᱚᱲ ᱜᱮ, ᱠᱟᱨᱤᱵᱟᱱ 40 ᱡᱚᱱᱟ ᱜᱟᱱ, 40-50᱾ ᱟᱫᱚ ᱚᱸᱰᱮ ᱢᱟ ᱦᱟᱥᱟ ᱫᱤᱵᱚᱥ, ᱢᱟᱱᱮ ᱦᱟᱥᱟ ᱟᱨ ᱵᱷᱟᱥᱟ ᱫᱤᱵᱚᱥ ᱦᱩᱭᱩᱜ ᱠᱟᱱᱟ᱾ ᱦᱮᱸ, ᱟᱞᱮ ᱫᱚ ᱱᱤᱭᱟᱹ ᱜᱩᱱᱟᱹᱱ ᱠᱟᱛᱮ ᱞᱮ ᱪᱟᱞᱟᱜ ᱠᱟᱱᱟ, ᱢᱟᱱᱮ ᱡᱚᱛᱚ ᱦᱚᱲ ᱦᱚᱯᱚᱱ, ᱢᱟᱱᱮ ᱡᱮᱥᱮ ᱵᱚᱱ ᱜᱚᱲᱚ ᱟᱠᱚ, ᱡᱮᱢᱚᱱ ᱛᱮᱦᱮᱧ ᱟᱵᱚ ᱦᱚᱲ ᱦᱚᱯᱚᱱ ᱡᱟᱦᱟᱸ ᱛᱤᱥᱚᱜ ᱟᱹᱰᱤ ᱫᱤᱱ ᱠᱷᱚᱱ ᱦᱚᱸ ᱛᱮᱦᱮᱧ ᱵᱚᱱ ᱮᱠᱞᱟᱣ ᱠᱟᱱᱟ ᱟᱨ ᱵᱚᱦᱩᱛ ᱛᱟᱭᱚᱢ ᱨᱮᱜᱮ ᱢᱮᱱᱟᱜ ᱵᱚᱱᱟ᱾ ᱟᱫᱚ ᱛᱮᱦᱮᱧ ᱟᱵᱚᱨᱮᱱ ᱫᱨᱚᱯᱚᱫᱤ ᱡᱮ ᱢᱩᱨᱢᱩ ᱢᱮᱱᱟᱭᱟ, ᱛᱮᱦᱮᱧᱮ ᱞᱟᱦᱟᱣ ᱠᱟᱱᱟ, ᱨᱟᱥᱴᱨᱚᱯᱚᱛᱤ ᱠᱟᱱᱟᱭ᱾ ᱛᱚ ᱩᱱᱤ ᱱᱤᱭᱟᱹ ᱠᱚ, ᱢᱟᱱᱮ ᱩᱱᱤ ᱥᱟᱸᱭᱮᱫ ᱜᱚᱲᱚ ᱟᱵᱚᱱ ᱠᱟᱱᱟ, ᱢᱟᱱᱮ ᱡᱚᱛᱚ ᱦᱚᱲ ᱢᱟᱱᱮ ᱵᱚᱱ ᱡᱮᱢᱚᱱ ᱛᱮᱵᱚᱱ ᱞᱟᱹᱲᱦᱟᱹᱭᱚᱜ᱾ ᱟᱨ ᱟᱵᱚ ᱢᱤᱫᱴᱮᱡ ᱡᱮᱥᱮ ᱟᱵᱚ ᱢᱤᱫᱴᱮᱡ ᱟᱵᱚ ᱫᱷᱚᱨᱚᱢ ᱵᱟᱹᱱᱩᱜ ᱛᱟᱵᱚᱱᱟ, ᱡᱮ ᱠᱳᱱᱳ ᱫᱷᱚᱨᱚᱢ ᱜᱮ ᱵᱟᱹᱱᱩᱜ ᱛᱟᱵᱚᱱᱟ ᱟᱵᱚ᱾ ᱛᱚ ᱫᱷᱚᱨᱚᱢ ᱪᱤᱠᱟᱹ ᱪᱮᱠᱟᱛᱮ ᱫᱩᱱᱤᱭᱟᱹ ᱵᱚᱱ ᱠᱮᱴᱮᱡᱟ ᱟᱨ ᱪᱮᱠᱟᱛᱮ ᱫᱷᱚᱨᱚᱢ ᱵᱚᱱ ᱟᱨ ᱪᱮᱫ ᱫᱷᱚᱨᱚᱢ ᱡᱟᱹᱨᱩᱲ ᱵᱚᱱ ᱠᱟᱱᱟ? ᱟᱵᱚ ᱢᱟ ᱵᱚᱞᱮ ᱦᱤᱱᱫᱩ ᱦᱚᱸ ᱵᱟᱵᱚᱱ ᱦᱩᱭ ᱞᱮᱱᱟ, ᱢᱩᱥᱞᱤᱢ ᱢᱟ ᱵᱟᱝ ᱠᱟᱱ ᱜᱮᱵᱚᱱ, ᱠᱷᱨᱤᱥᱴᱟᱱ ᱦᱚᱸ ᱵᱟᱝ ᱠᱟᱱ᱾ ᱟᱫᱚ ᱟᱯᱮᱭᱟᱜ ᱫᱟᱹᱵᱤ ᱫᱚ ᱪᱮᱫ ᱠᱟᱱᱟ? ᱟᱯᱮᱭᱟᱜ ᱫᱟᱹᱵᱤ ᱫᱚ ᱪᱮᱫ ᱠᱟᱱᱟ? ᱟᱞᱮᱭᱟᱜ ᱫᱟᱹᱵᱤ ᱫᱚ ᱪᱮᱫ, ᱦᱟᱱᱛᱮ ᱢᱮᱱᱟᱭᱟ ᱜᱚᱢᱠᱮ, ᱩᱱᱤ ᱜᱮ ᱞᱟᱹᱭ ᱫᱟᱲᱮᱭᱟᱜᱼᱟ᱾ ᱜᱚᱢᱠᱮ ᱫᱚ ᱚᱠᱚᱭ? ᱦᱟᱸᱰᱮ ᱢᱮᱱᱟᱭᱟ, ᱞᱟᱦᱟ ᱵᱩᱜᱤ ᱨᱮ ᱢᱮᱱᱟᱭᱟ᱾ ᱠᱟᱨᱟᱢ᱾ ᱥᱟᱨᱱᱟ ᱫᱷᱚᱨᱚᱢ ᱠᱳᱰ᱾ ᱦᱮᱸ᱾ ᱚᱱᱟ ᱨᱮᱱᱟᱜ᱾ ᱟᱨᱦᱚᱸ ᱱᱚᱰᱮ ᱢᱤᱫ ᱜᱚᱢᱠᱮ ᱢᱮᱱᱟᱭᱟ, ᱩᱱᱤ ᱦᱚᱸ ᱵᱮᱝᱜᱚᱞ ᱯᱚᱱᱚᱛ ᱨᱮᱱ ᱠᱟᱱᱟᱭ, ᱱᱩᱭ ᱪᱮᱫ ᱞᱮᱠᱟᱭ ᱞᱟᱹᱭ ᱠᱮᱭᱟ᱾ ᱛᱚ ᱚᱠᱟ ᱠᱷᱚᱡ ᱯᱮ ᱦᱮᱡ ᱠᱟᱱᱟ, ᱟᱢᱟᱜ ᱧᱩᱛᱩᱢ ᱪᱮᱫ ᱠᱟᱱᱟ? ᱟᱞᱮ ᱧᱩᱛᱩᱢ ᱫᱚ ᱵᱤᱢᱚᱞ ᱢᱟᱨᱰᱤ ᱠᱟᱱᱟ᱾ ᱟᱞᱮ ᱫᱚ ᱥᱤᱞᱤᱜᱩᱲᱤ ᱠᱷᱚᱱ, ᱚᱲᱟᱜ ᱛᱟᱞᱮ ᱫᱚ ᱢᱩᱨᱥᱤᱫᱟᱵᱟᱫᱽ᱾ ᱟᱫᱚ ᱚᱠᱟ ᱛᱮᱯᱮ ᱢᱚᱦᱰᱟᱣ ᱠᱟᱱᱟ? ᱟᱞᱮ ᱫᱚ ᱱᱚᱛᱮ ᱨᱟᱸᱪᱤ ᱞᱮ ᱢᱚᱦᱰᱟᱣ ᱠᱟᱱᱟ, 22 ᱰᱤᱥᱮᱢᱵᱚᱨ ᱟᱹᱰᱤ ᱥᱟᱺᱜᱤᱧ᱾ ᱦᱳᱭ᱾ ᱚᱠᱟ ᱠᱷᱚᱱ ᱯᱮ ᱦᱮᱡ ᱠᱟᱱᱟ? ᱟᱞᱮ ᱥᱤᱞᱤᱜᱩᱲᱤ᱾ ᱥᱤᱞᱤᱜᱩᱲᱤ᱾ ᱦᱮᱸ᱾ ᱟᱹᱛᱩ ᱚᱠᱟ? ᱟᱹᱛᱩ ᱫᱚ? ᱟᱹᱛᱩ ᱫᱚ ᱦᱩᱭᱩᱜ ᱠᱟᱱ ᱛᱟᱞᱮᱭᱟ ᱯᱟᱭᱤᱯᱯᱟᱲᱟ᱾ ᱵᱤᱫᱷᱟᱱᱱᱚᱜᱚᱨ ᱯᱟᱭᱤᱯᱯᱟᱲᱟ᱾ ᱚᱠᱟ ᱯᱮ ᱪᱟᱞᱟᱜ ᱠᱟᱱᱟ? ᱟᱪᱪᱷᱟ, ᱨᱟᱸᱪᱤ ᱞᱮ ᱪᱟᱞᱟᱜ ᱠᱟᱱᱟ᱾ ᱪᱮᱫ ᱞᱟᱹᱜᱤᱫ? ᱚᱸᱰᱮ ᱯᱨᱳᱜᱨᱟᱢ ᱢᱮᱱᱟᱜᱼᱟ ᱛᱚ, ᱢᱤᱴᱤᱝ ᱢᱮᱱᱟᱜᱼᱟ, ᱚᱱᱟ ᱠᱷᱟᱹᱛᱤᱨ᱾ ᱪᱮᱫ ᱨᱮᱭᱟᱜ? ᱪᱮᱫ ᱨᱮᱭᱟᱜ? ᱪᱮᱫ ᱨᱮᱱᱟᱜ ᱢᱤᱴᱤᱝ? ᱦᱚᱲ ᱥᱚᱢᱟᱡᱽ ᱨᱮᱱᱟᱜ ᱢᱤᱴᱤᱝ ᱢᱮᱱᱟᱜᱼᱟ, ᱡᱟ 22 ᱰᱤᱥᱮᱢᱵᱚᱨ ᱵᱚ ᱢᱟᱱᱟᱣ ᱮᱫᱟ, ᱚᱱᱟ᱾ ᱚᱠᱚᱭ ᱦᱚᱨᱚᱜ ᱟᱠᱟᱫ ᱫᱚ ᱪᱮᱫ ᱮᱢ ᱦᱚᱨᱚᱜ ᱟᱠᱟᱫᱼᱟ? ᱱᱚᱣᱟ? ᱩᱫᱩᱜ ᱛᱟᱢ ᱢᱮ᱾ ᱦᱮᱸ, ᱩᱫᱩᱜ ᱢᱮ, ᱪᱮᱫ ᱠᱟᱱ ᱛᱟᱢᱟ? ᱚᱱᱟ ᱫᱚ ᱚᱱᱟ ᱤᱭᱟᱹ ᱨᱮᱱᱟᱜ ᱴᱤᱠᱤᱴ ᱠᱟᱱ ᱛᱤᱧᱟ᱾ ᱪᱮᱫ ᱴᱤᱠᱤᱴ ᱠᱚ ᱢᱮᱛᱟᱜᱼᱟ ᱚᱱᱟ ᱫᱚ? ᱤᱭᱟᱹᱭ ᱢᱮ᱾ ᱪᱮᱫ? ᱚᱱᱟ ᱫᱚ ᱰᱮᱞᱤᱜᱮᱴ ᱴᱤᱠᱤᱴ ᱠᱚ ᱢᱮᱛᱟᱜᱼᱟ᱾ ᱡᱮ ᱱᱤᱭᱟᱹ ᱞᱟᱹᱜᱤᱫ ᱛᱮ ᱟᱞᱮ ᱨᱟᱸᱪᱤ ᱞᱮ ᱪᱟᱞᱟᱜ ᱠᱟᱱᱟ᱾ ᱡᱟᱦᱟᱸ ᱢᱤᱴᱤᱝ ᱠᱚ ᱦᱚᱦᱚ ᱠᱟᱫᱟ, ᱚᱱᱟ ᱞᱟᱹᱜᱤᱫ ᱛᱮ᱾ ᱦᱮᱸ, ᱚᱸᱰᱮ ᱢᱟ ᱚᱱᱟ ᱠᱚ ᱥᱚᱵᱷᱟ ᱨᱮ ᱟᱭᱢᱟ ᱠᱚ ᱦᱤᱡᱩᱜ ᱠᱟᱱᱟ, ᱟᱭᱢᱟ ᱡᱟᱭᱜᱟ ᱠᱷᱚᱡ ᱜᱮ, ᱡᱮᱭᱥᱮ ᱟᱥᱟᱢ, ᱛᱟᱨᱯᱚᱨᱮ ᱥᱤᱞᱤᱜᱩᱲᱤ, ᱟᱨᱚ ᱡᱷᱟᱲᱠᱷᱚᱸᱰ, ᱟᱨᱦᱚᱸ ᱟᱭᱢᱟ ᱡᱟᱭᱜᱟ, ᱢᱟᱞᱫᱟ ᱠᱚᱨᱮᱱ ᱟᱭᱢᱟ ᱡᱟᱭᱜᱟ ᱨᱮᱱ ᱠᱚ ᱦᱤᱡᱩᱜ ᱠᱟᱱᱟ᱾ ᱟᱪᱪᱷᱟ, ᱛᱤᱱᱟᱹᱜ ᱦᱟᱨᱚᱱ ᱠᱚᱥᱴᱚ ᱛᱮᱯᱮ ᱪᱟᱞᱟᱜ ᱠᱟᱱᱟ? ᱟᱞᱮ ᱟᱹᱰᱤ ᱟᱱᱚᱱᱫᱚ ᱠᱷᱩᱥᱤ ᱜᱮᱭᱟᱞᱮ ᱡᱮ ᱟᱞᱮᱭᱟᱜ ᱫᱤᱥᱚᱢ ᱞᱮ ᱪᱟᱞᱟᱜ ᱠᱟᱱᱟ᱾ ᱟᱞᱮ ᱤᱱᱟᱹᱜ ᱫᱤᱱ ᱵᱟᱫ, ᱤᱧ ᱢᱤᱫ ᱫᱷᱟᱣ ᱵᱟᱹᱧ ᱪᱟᱞᱟᱣ ᱠᱟᱱᱟ, ᱯᱮᱦᱞᱤ ᱵᱟᱨ ᱤᱧ ᱪᱟᱞᱟᱜ ᱠᱟᱱᱟ᱾ ᱞᱟᱭᱤᱯᱷ ᱨᱮ ᱟᱹᱰᱤ ᱨᱟᱹᱥᱠᱟᱹᱧ ᱟᱹᱭᱠᱟᱹᱣ ᱮᱫᱟ᱾ ᱮᱸᱰᱮᱠᱷᱟᱱ ᱫᱤᱥᱚᱢ ᱧᱮᱞ ᱥᱮ ᱢᱤᱴᱤᱝ ᱟᱸᱡᱚᱢ? ᱫᱤᱥᱚᱢ ᱧᱮᱞ ᱦᱚᱸ, ᱟᱨ ᱤᱱᱟᱹᱜ ᱫᱤᱱ ᱵᱟᱫ ᱡᱮ ᱚᱸᱰᱮ ᱦᱚᱲ ᱠᱚ ᱡᱟᱣᱨᱟᱜᱼᱟ, ᱤᱱᱟᱹᱜ ᱜᱟᱱ ᱨᱟᱹᱥᱠᱟᱹ ᱜᱮ ᱟᱹᱭᱠᱟᱹᱜᱼᱟ ᱟᱵᱚ ᱦᱚᱲ, ᱡᱮ ᱡᱚᱛᱚ ᱦᱚᱲ ᱢᱤᱫ ᱥᱚᱸᱜᱮ ᱫᱤᱥᱚᱢ ᱨᱮ ᱢᱟᱱᱟᱣ ᱟᱞᱮ ᱫᱤᱥᱚᱢ ᱫᱤᱵᱚᱥ, ᱚᱱᱟᱛᱮ ᱪᱟᱞᱟᱜ ᱠᱟᱱᱟᱞᱮ᱾ ᱨᱚᱢᱤᱛᱟ ᱢᱟᱦᱟᱛᱚ᱾ ᱪᱤᱞᱤ? ᱨᱚᱢᱤᱛᱟ ᱢᱟᱦᱟᱛᱚ᱾ রুমিতা মাহাতো। কোথায় যাচ্ছ? আমি যাচ্ছি রাঁচি। রাঁচি যাচ্ছি। কেন? অনুষ্ঠান আছে আদিবাসীদের, ওটার উদ্ঘাটনের 22 ডিসেম্বর, মানে, মানে কি অনুষ্ঠান হলো?